ᱥᱟᱱᱟᱢ ᱠᱚᱜᱮ ᱟᱹᱰᱤ ᱜᱩᱱ ᱢᱟᱱᱚᱛ ᱡᱚᱦᱟᱨ ᱱᱚᱣᱟ ᱟᱵᱚᱣᱟᱜ ᱤᱭᱩᱴᱩᱵᱽ ᱪᱮᱱᱮᱞ ᱥᱮᱫ ᱠᱷᱚᱱ᱾ ᱛᱮᱦᱮᱧ ᱫᱚᱵᱚᱱ ᱜᱟᱞᱢᱟᱨᱟᱜᱼᱟ ᱨᱚᱡᱽᱱᱤ ᱢᱩᱨᱢᱩ ᱵᱟᱵᱚᱫ ᱨᱮ᱾ ᱨᱚᱡᱽᱱᱤ ᱢᱩᱨᱢᱩ ᱚᱠᱟ ᱡᱮ ᱚᱱᱟ ᱯᱳᱥᱴ ᱰᱟᱞᱟᱣ ᱞᱮᱫ, ᱚᱱᱟ ᱯᱳᱥᱴ ᱠᱷᱟᱹᱛᱤᱨ ᱛᱮ ᱱᱤᱛᱚᱜ ᱛᱤᱱᱟᱹᱜ ᱡᱟᱹᱥᱛᱤ ᱦᱟᱝᱜᱟᱢᱟ ᱦᱩᱭᱩᱜ ᱠᱟᱱᱟ ᱫᱩᱢᱠᱟ ᱨᱮ᱾ ᱟᱨ ᱨᱚᱡᱽᱱᱤ ᱢᱩᱨᱢᱩ ᱫᱚ ᱯᱟᱥᱮᱡ ᱵᱟᱭ ᱵᱟᱲᱟᱭ ᱠᱟᱱ ᱛᱟᱦᱮᱱᱟ ᱡᱮ ᱵᱚᱞᱮ ᱱᱚᱣᱟ ᱯᱳᱥᱴ ᱠᱷᱟᱹᱛᱤᱨ ᱛᱮ ᱩᱱ ᱢᱟᱨᱟᱝ ᱵᱟᱣᱟᱞ ᱯᱟᱭᱫᱟᱜᱼᱟ ᱢᱮᱱᱛᱮ ᱫᱚ᱾ ᱩᱱᱤ ᱚᱠᱟ ᱡᱮ ᱯᱳᱥᱴ ᱞᱮᱫ, ᱩᱱᱤ ᱫᱚ ᱚᱱᱠᱟ ᱟᱭᱢᱟ ᱫᱷᱟᱣ ᱚᱱᱠᱟᱭ ᱧᱮᱞ ᱟᱹᱜᱩ ᱟᱠᱟᱫ ᱛᱟᱦᱮᱱᱟ ᱥᱮ ᱟᱸᱡᱚᱢ ᱟᱹᱜᱩ ᱟᱠᱟᱫ ᱛᱟᱦᱮᱱᱟ, ᱛᱚᱵᱮ ᱜᱮ ᱩᱱᱤ ᱫᱚᱭ ᱯᱳᱥᱴ ᱠᱮᱫᱟ᱾ ᱩᱱᱤ ᱫᱚ ᱚᱱᱠᱟ ᱫᱚ ᱵᱟᱝ ᱛᱟᱦᱮᱸ ᱞᱮᱱᱟ ᱡᱮ ᱵᱚᱞᱮ ᱩᱱᱤ ᱚᱠᱟ ᱨᱮᱪᱚ ᱮᱦᱚᱵ ᱵᱟᱨᱮ ᱧᱮᱞ ᱠᱮᱫᱟ ᱥᱮ ᱟᱸᱡᱚᱢ ᱠᱮᱫᱟ ᱟᱨ ᱯᱳᱥᱴ ᱜᱚᱫ ᱠᱮᱫᱟ᱾ ᱩᱱᱤ ᱞᱟᱦᱟᱨᱮ ᱚᱱᱠᱟ ᱟᱭᱢᱟ ᱫᱷᱟᱣ ᱮ ᱟᱸᱡᱚᱢ ᱟᱹᱜᱩ ᱠᱟᱫᱟ ᱟᱹᱰᱤ ᱟᱭᱢᱟ ᱫᱤᱱ ᱠᱷᱚᱱ, ᱱᱚᱝᱠᱟ ᱱᱚᱝᱠᱟ ᱦᱩᱭᱩᱜ ᱠᱟᱱᱟ ᱱᱚᱣᱟ ᱠᱚᱞᱮᱡᱽ ᱨᱮ᱾ ᱟᱨ ᱟᱡ ᱡᱮ ᱛᱟᱦᱮᱱᱚᱜ ᱠᱟᱱ ᱛᱟᱦᱮᱸᱫ ᱜᱳᱰᱰᱟ ᱠᱚᱞᱮᱡᱽ, ᱜᱳᱰᱰᱟ ᱨᱮ, ᱚᱸᱰᱮ ᱦᱚᱸ ᱩᱱᱤ ᱟᱡ ᱥᱟᱛᱮ ᱚᱸᱰᱮ ᱚᱱᱠᱟ ᱦᱩᱭ ᱠᱟᱱᱟ ᱞᱟᱦᱟᱨᱮ᱾ ᱢᱤᱫᱴᱮᱡ ᱠᱚᱲᱟ ᱟᱠᱚᱨᱮᱱ ᱨᱤᱥᱛᱮᱫᱟᱨ ᱠᱟᱱ ᱜᱮᱭᱟᱭ, ᱥᱟᱹᱜᱟᱹᱭ ᱨᱮᱫᱚ ᱨᱤᱢᱤᱞ ᱛᱮᱫ ᱠᱚᱲᱟᱭ ᱦᱩᱭᱩᱜᱼᱟ᱾ ᱟᱫᱚ ᱩᱱᱤ ᱠᱚᱲᱟᱭ ᱞᱟᱹᱭᱟᱭ ᱠᱟᱱᱟ, ᱨᱚᱡᱽᱱᱤ ᱢᱩᱨᱢᱩᱭ ᱞᱟᱹᱭᱟᱫᱮ ᱛᱟᱦᱮᱱᱟ ᱟᱹᱰᱤ ᱞᱟᱦᱟᱨᱮ, ᱢᱮᱛᱟᱫᱮ ᱛᱟᱦᱮᱱᱟ, "ᱤᱧᱦᱚᱸ ᱮᱥᱯᱤ ᱠᱚᱞᱮᱡᱽ ᱨᱤᱧ ᱯᱟᱲᱦᱟᱜ ᱠᱟᱱ ᱛᱟᱦᱮᱱᱟ ᱟᱨ ᱚᱸᱰᱮ ᱫᱚ ᱢᱚᱡᱽ ᱜᱮ ᱮᱠᱫᱚᱢ ᱥᱚᱨᱦᱟᱭ ᱞᱮ ᱢᱟᱱᱟᱣᱟ ᱟᱨ ᱛᱤᱱᱟᱹᱜ ᱦᱳᱥᱴᱮᱞ ᱠᱚᱲᱟ ᱞᱮ ᱛᱟᱦᱮᱱᱟ, ᱢᱚᱡᱽ ᱜᱮ ᱟᱜᱼᱥᱟᱨ ᱞᱮ ᱫᱚᱦᱚᱭᱟ ᱚᱸᱰᱮ, ᱡᱚᱛᱚ ᱦᱚᱲ ᱦᱚᱲ ᱯᱟᱹᱴᱤ ᱟᱨ ᱯᱟᱹᱧᱪᱤ ᱠᱚ ᱞᱩᱝᱜᱤ ᱠᱚᱞᱮ ᱚᱸᱰᱮ ᱞᱮ ᱤᱫᱤᱭᱟ ᱟᱨ ᱥᱚᱨᱦᱟᱭ ᱨᱮ ᱢᱚᱡᱽ ᱜᱮᱞᱮ ᱮᱱᱮᱡ ᱥᱮᱨᱮᱧᱟ᱾" ᱟᱫᱚ ᱚᱱᱠᱟ ᱢᱚᱡᱽ ᱢᱚᱡᱽ ᱮ ᱞᱟᱹᱭ ᱟᱫᱮᱭᱟ᱾ ᱛᱚᱵᱮ ᱩᱱᱤ ᱨᱚᱡᱽᱱᱤ ᱢᱩᱨᱢᱩ ᱦᱚᱸ ᱟᱭᱟᱜ ᱢᱚᱱᱮ ᱨᱮ ᱱᱚᱣᱟᱭ ᱦᱩᱫᱤᱥ ᱠᱮᱫᱟ, ᱦᱮᱸ, ᱱᱚᱸᱰᱮ ᱫᱚ ᱛᱤᱱᱟᱹᱜ ᱢᱚᱡᱽ ᱫᱩᱢᱠᱟ ᱠᱚᱞᱮᱡᱽ ᱨᱮᱫᱚ᱾ ᱟᱫᱚ ᱚᱱᱠᱟ ᱞᱟᱹᱭ ᱤᱫᱤ ᱞᱟᱹᱭ ᱤᱫᱤ ᱛᱮ ᱢᱤᱫᱴᱮᱡ ᱠᱟᱛᱷᱟᱭ ᱞᱟᱹᱭ ᱟᱫᱮᱭᱟ, ᱚᱱᱟ ᱫᱚ ᱞᱟᱹᱭ ᱟᱫᱮᱭᱟ ᱵᱚᱞᱮ, "ᱟᱞᱮ ᱫᱚ ᱫᱩᱢᱠᱟ ᱠᱚᱞᱮᱡᱽ ᱨᱮᱫᱚ ᱠᱩᱲᱤ ᱫᱚ ᱠᱟᱡᱟᱠ ᱞᱮ ᱰᱟᱱᱴᱟᱣ ᱠᱚᱣᱟ, ᱠᱟᱡᱟᱠ ᱵᱚᱞᱮ ᱱᱤᱭᱚᱢ ᱨᱮᱞᱮ ᱫᱚᱦᱚ ᱠᱚᱣᱟ, ᱵᱚᱞᱮ ᱚᱱᱠᱟ ᱡᱟᱦᱟᱸᱭ ᱜᱟᱹᱞᱟᱹᱛ ᱵᱟᱞᱮ ᱠᱟᱹᱢᱤ ᱦᱚᱪᱚ ᱠᱚᱣᱟ, ᱟᱨ ᱡᱩᱫᱤ ᱡᱟᱦᱟᱸ ᱞᱮᱠᱟ ᱛᱮᱜᱮ ᱡᱟᱦᱟᱸᱭ ᱜᱟᱹᱞᱟᱹᱛᱮ ᱠᱟᱹᱢᱤᱭ ᱠᱷᱟᱱ, ᱩᱱᱤ ᱫᱚ ᱠᱟᱡᱟᱠ ᱞᱮ ᱯᱟᱨᱮᱥᱟᱱᱤᱭᱟ ᱥᱮ ᱫᱟᱞᱮᱭᱟᱞᱮ ᱥᱮ ᱪᱤᱠᱟᱹᱭ ᱪᱚᱞᱮ, ᱟᱨ ᱚᱱᱠᱟ ᱜᱚᱡ ᱦᱚᱸᱠᱚ ᱜᱚᱡ ᱵᱟᱲᱟ ᱟᱠᱟᱫ ᱠᱚᱣᱟ ᱚᱱᱟ ᱠᱚ ᱢᱟᱢᱞᱟ ᱨᱮ", ᱚᱱᱠᱟᱭ ᱞᱟᱹᱭᱟᱫᱮ ᱛᱟᱦᱮᱱᱟ ᱩᱱᱤ ᱠᱚᱲᱟ ᱫᱚ᱾ ᱟᱨ ᱩᱱᱤ ᱠᱚᱲᱟ ᱫᱚ ᱱᱤᱛᱚᱜ ᱫᱚ ᱯᱟᱥᱮᱡ ᱥᱚᱨᱠᱟᱨᱤ ᱡᱚᱵ ᱮᱫ ᱠᱟᱱᱟᱭ, ᱚᱱᱠᱟᱭ ᱞᱟᱹᱭᱫᱟ ᱨᱚᱡᱽᱱᱤ ᱢᱩᱨᱢᱩ ᱜᱮ᱾ ᱚᱱᱠᱟ ᱨᱮ ᱟᱨᱦᱚᱸ ᱚᱱᱠᱟ ᱟᱸᱡᱚᱢ ᱵᱟᱲᱟ ᱟᱠᱟᱱᱟ, ᱨᱚᱡᱽᱱᱤ ᱢᱩᱨᱢᱩ ᱜᱮᱭ ᱞᱟᱹᱭᱫᱟ, ᱢᱮᱱᱫᱟᱭ ᱚᱱᱠᱟ ᱫᱩᱢᱠᱟ ᱨᱮ ᱢᱤᱫᱴᱮᱡ ᱠᱩᱲᱤ ᱢᱳᱵᱟᱭᱤᱞ ᱠᱩᱢᱵᱽᱲᱩ ᱨᱮᱠᱚ ᱯᱷᱟᱥᱟᱣ ᱞᱮᱫᱮᱭᱟ, ᱟᱨ ᱩᱱᱤ ᱠᱩᱲᱤ ᱮᱠᱫᱚᱢ ᱟᱹᱰᱤ ᱡᱩᱫᱟᱹ ᱠᱚ ᱵᱤᱪᱟᱹᱨ ᱠᱮᱫᱮᱭᱟ, ᱟᱨ ᱱᱤᱛᱚᱜ ᱩᱱᱤ ᱮᱠᱫᱚᱢ ᱟᱹᱰᱤ ᱡᱩᱫᱟᱹ ᱠᱮᱫᱮᱭᱟᱠᱚ, ᱠᱤᱪᱨᱤᱡ ᱠᱚᱠᱚ ᱛᱩᱫ ᱪᱟᱵᱟ ᱠᱮᱫ ᱛᱟᱭᱟ, ᱚᱱᱟ ᱯᱷᱳᱴᱳ ᱤᱱᱠᱟ ᱛᱮᱜᱮ ᱠᱚ ᱵᱷᱟᱭᱨᱟᱞ ᱠᱮᱫ ᱛᱟᱭᱟ ᱟᱹᱰᱤ ᱡᱟᱹᱥᱛᱤ᱾ ᱟᱨ ᱱᱚᱣᱟ ᱢᱟᱢᱞᱟ ᱡᱮ ᱯᱩᱞᱤᱥ ᱴᱷᱮᱡ ᱪᱟᱞᱟᱣ ᱮᱱ ᱠᱷᱟᱡ, ᱛᱚᱵᱮ ᱮᱠᱫᱚᱢ ᱚᱱᱟᱨᱮ ᱩᱱᱠᱩ ᱠᱚ ᱥᱟᱵ ᱠᱮᱫ ᱠᱚᱣᱟ ᱠᱚ, ᱚᱱᱟᱨᱮ ᱠᱚᱲᱟ ᱠᱩᱲᱤ ᱡᱚᱛᱚ ᱠᱚ ᱛᱟᱦᱮᱸ ᱞᱮᱱᱟ ᱢᱤᱞᱟᱹᱣ ᱛᱮ᱾ ᱵᱚᱞᱮ ᱟᱵᱚ ᱚᱱᱟ ᱞᱮᱠᱟᱛᱮᱵᱚᱱ ᱢᱮᱱ ᱫᱟᱲᱮᱭᱟᱜᱼᱟ, ᱚᱱᱟᱨᱮ ᱠᱚᱲᱟ ᱠᱩᱲᱤ ᱦᱚᱸ ᱡᱚᱛᱚ ᱢᱤᱞᱟᱹᱣ ᱜᱮᱠᱚ ᱛᱟᱦᱮᱸ ᱞᱮᱱᱟ ᱚᱱᱟᱨᱮ᱾ ᱟᱫᱚ ᱱᱤᱛᱚᱜ ᱡᱮ ᱚᱠᱟ ᱢᱟᱢᱞᱟ ᱩᱴᱷᱟᱹᱣ ᱟᱠᱟᱱ, ᱚᱱᱟ ᱨᱮᱫᱚ ᱩᱱᱠᱩ ᱠᱩᱲᱤ ᱠᱚ ᱠᱩᱞᱤᱭᱮᱫ ᱠᱚᱣᱟ ᱤᱱᱴᱟᱨᱵᱷᱤᱭᱩ ᱨᱮ, ᱛᱚᱵᱮ ᱩᱱᱠᱩ ᱦᱚᱸᱠᱚ ᱢᱮᱱᱫᱟ, ᱮᱠᱫᱚᱢ ᱱᱚᱝᱠᱟ ᱫᱚ ᱵᱟᱝ ᱜᱮ ᱦᱩᱭᱩᱜ ᱠᱟᱱᱟ, ᱱᱚᱝᱠᱟ ᱫᱚ ᱵᱟᱝ ᱜᱮ ᱦᱩᱭᱩᱜ ᱠᱟᱱᱟ᱾ ᱛᱚᱵᱮ ᱚᱱᱟ ᱦᱤᱥᱟᱹᱵ ᱛᱮ ᱵᱟᱲᱟᱭᱚᱜ ᱠᱟᱱᱟ, ᱩᱱᱠᱩ ᱠᱚᱲᱟ ᱟᱨ ᱩᱱᱠᱩ ᱠᱩᱲᱤ ᱫᱚ ᱢᱤᱞᱟᱹᱣ ᱜᱮᱭᱟ ᱠᱚ᱾ ᱪᱮᱫᱟᱜ ᱡᱮ ᱩᱱᱠᱩ ᱢᱤᱫᱴᱮᱡ ᱠᱩᱲᱤ ᱦᱚᱸ ᱵᱟᱠᱚ ᱢᱮᱱᱫᱟ ᱵᱚᱞᱮ ᱱᱚᱝᱠᱟ ᱱᱚᱝᱠᱟ, ᱦᱮᱸ ᱥᱟᱹᱨᱤ ᱱᱚᱝᱠᱟ ᱞᱮ ᱟᱸᱡᱚᱢ ᱵᱟᱲᱟ ᱟᱠᱟᱫ ᱜᱮᱭᱟ ᱥᱮ ᱱᱚᱝᱠᱟ ᱦᱩᱭᱩᱜ ᱠᱟᱱ ᱜᱮᱭᱟ, ᱚᱱᱟ ᱠᱚ ᱮᱠᱫᱚᱢ ᱜᱮ ᱵᱟᱠᱚ ᱢᱮᱱᱫᱟ᱾ ᱤᱱᱟᱹ ᱠᱟᱛᱮ ᱟᱨᱦᱚᱸ ᱨᱚᱡᱽᱱᱤ ᱢᱩᱨᱢᱩ ᱟᱨᱦᱚᱸ ᱱᱚᱣᱟ ᱦᱚᱸᱭ ᱞᱟᱹᱭ ᱠᱮᱫᱟ ᱡᱮ ᱫᱩᱢᱠᱟ ᱴᱚᱴᱷᱟ ᱨᱮ ᱢᱤᱫᱴᱮᱡ ᱟᱹᱛᱩ ᱦᱮᱱᱟᱜᱼᱟ, ᱚᱱᱟ ᱟᱹᱛᱩ ᱫᱚ ᱵᱟᱹᱧ ᱫᱤᱥᱟᱹᱭᱮᱫᱟ᱾ ᱚᱱᱟ ᱟᱹᱛᱩ ᱨᱮᱱ ᱟᱨ ᱚᱱᱟ ᱠᱚᱞᱮᱡᱽ ᱨᱮᱱ ᱠᱚᱲᱟ ᱠᱚᱣᱟᱜ ᱢᱤᱞᱟᱹᱣ ᱵᱟᱭ ᱡᱚᱢᱟ, ᱵᱮᱴᱨᱤ ᱵᱟᱝ ᱠᱷᱟᱲᱟᱜ ᱛᱟᱠᱚᱣᱟ᱾ ᱩᱱᱠᱩ ᱦᱟᱢᱮᱥᱟ ᱴᱮᱱᱥᱚᱱ ᱠᱚ ᱛᱟᱦᱮᱱᱚᱜ ᱠᱟᱱᱟ ᱱᱚᱣᱟ ᱠᱚ ᱢᱟᱢᱞᱟ ᱠᱷᱟᱹᱛᱤᱨ ᱛᱮ᱾ ᱱᱚᱣᱟ ᱫᱚ ᱨᱚᱡᱽᱱᱤ ᱢᱩᱨᱢᱩ ᱜᱮ ᱞᱟᱹᱭ ᱟᱠᱟᱫ ᱛᱟᱵᱚᱱᱟ᱾ ᱟᱫᱚ ᱵᱟᱹᱧ ᱵᱟᱲᱟᱭᱟ ᱱᱚᱣᱟ ᱠᱚᱫᱚ, ᱩᱱᱤᱭᱟᱜ ᱢᱚᱪᱟ ᱠᱷᱚᱱ ᱜᱤᱧ ᱟᱸᱡᱚᱢ ᱠᱟᱫᱟ ᱟᱨ ᱛᱚᱵᱮ ᱜᱤᱧ ᱞᱟᱹᱭ ᱟᱵᱚᱱ ᱠᱟᱱᱟ ᱟᱵᱚ ᱫᱚ᱾ ᱛᱚᱵᱮ ᱜᱟᱛᱮ ᱠᱚ, ᱡᱩᱫᱤ ᱵᱚᱱ ᱢᱮᱱ ᱞᱮᱠᱷᱟᱡ ᱢᱤᱫ ᱦᱤᱥᱟᱹᱵ ᱛᱮ ᱯᱟᱥᱮᱡ ᱩᱱᱤ ᱚᱠᱟᱭ ᱯᱳᱥᱴ ᱞᱮᱫ ᱚᱱᱟ ᱫᱚ ᱚᱱᱠᱟ ᱯᱟᱥᱮᱡ ᱦᱩᱭᱩᱜ ᱠᱟᱱ ᱜᱮᱭᱟ᱾ ᱟᱨ ᱚᱱᱠᱟ ᱟᱭᱢᱟ ᱫᱷᱟᱣ ᱩᱱᱤ ᱟᱸᱡᱚᱢ ᱵᱟᱲᱟ ᱠᱟᱫᱟ, ᱛᱚᱵᱮ ᱜᱮ ᱩᱱᱤ ᱫᱚᱭ ᱯᱳᱥᱴ ᱠᱟᱫᱟ᱾ ᱟᱨ ᱚᱠᱟ ᱫᱚ ᱟᱡ ᱥᱟᱶ ᱛᱮᱦᱚᱸ ᱦᱩᱭ ᱠᱟᱱᱟ᱾ ᱟᱫᱚ ᱵᱚᱞᱮ ᱱᱤᱛᱚᱜ ᱫᱚ ᱩᱱᱠᱩ ᱠᱚᱲᱟ ᱫᱚ ᱟᱠᱚᱣᱟᱜ ᱠᱚᱞᱮᱡᱽ ᱵᱚᱫᱱᱟᱢᱚᱜ ᱠᱟᱱᱛᱮ ᱩᱱᱠᱩ ᱠᱟᱡᱟᱠ ᱠᱚ ᱨᱟᱸᱜᱟᱜ ᱠᱟᱱᱟ ᱠᱚ᱾ ᱟᱨ ᱚᱱᱟ ᱦᱚᱸ ᱟᱸᱡᱚᱢ ᱠᱟᱱᱟ ᱵᱚᱞᱮ ᱩᱱᱠᱩ ᱞᱟᱦᱟ ᱠᱷᱚᱡ ᱴᱮᱱᱥᱚᱱ ᱠᱚ ᱛᱟᱦᱮᱸ ᱞᱮᱱᱟ, ᱩᱱᱠᱩ ᱠᱚᱲᱟ ᱟᱨ ᱩᱱᱤ ᱨᱚᱡᱽᱱᱤ ᱢᱩᱨᱢᱩ, ᱚᱱᱠᱟ ᱟᱸᱡᱚᱢ ᱟᱠᱟᱱᱟ᱾ ᱤᱱᱟᱹ ᱠᱟᱛᱮ ᱱᱤᱛᱚᱜ ᱫᱩᱢᱠᱟ SP college ᱨᱮᱱ ᱯᱨᱚᱯᱷᱮᱥᱚᱨ, ᱩᱱᱤ ᱥᱟᱱᱛᱷᱟᱞᱤ ᱯᱨᱚᱯᱷᱮᱥᱚᱨ ᱠᱟᱱᱟᱭ ᱡᱟᱹᱱᱤᱡ, ᱠᱚᱲᱟ ᱯᱨᱚᱯᱷᱮᱥᱚᱨ ᱠᱟᱱᱟᱭ, ᱦᱚᱲ ᱠᱟᱱ ᱜᱮᱭᱟᱭ, ᱩᱱᱤ ᱫᱚ ᱱᱤᱨᱢᱚᱞ ᱢᱩᱨᱢᱩ ᱠᱟᱱᱟᱭ᱾ ᱩᱱᱤ ᱦᱚᱸ ᱱᱤᱛᱚᱜ ᱩᱱᱤ ᱨᱚᱡᱽᱱᱤ ᱢᱩᱨᱢᱩᱣᱟᱜ ᱯᱳᱥᱴ ᱠᱮ ᱵᱤᱨᱩᱫᱷ ᱟᱡ ᱦᱚᱸᱭ ᱯᱳᱥᱴ ᱠᱟᱫᱟ ᱯᱷᱮᱥᱵᱩᱠ ᱮᱠᱟᱣᱩᱱᱴ ᱨᱮ᱾ ᱟᱨ ᱩᱱᱤᱭᱟᱜ ᱯᱳᱥᱴ ᱦᱚᱸ ᱚᱸᱰᱮ ᱯᱮ ᱧᱮᱞ ᱫᱟᱲᱮᱭᱟᱭ ᱛᱟᱭᱟ ᱪᱮᱫ ᱮ ᱚᱞ ᱠᱟᱫᱟ᱾ ᱛᱚᱵᱮ ᱱᱤᱛᱚᱜ ᱫᱚ ᱨᱚᱡᱽᱱᱤ ᱢᱩᱨᱢᱩ ᱥᱮᱫ ᱫᱚ ᱚᱠᱚᱭ ᱜᱮ ᱵᱟᱹᱱᱩᱜ ᱠᱚᱣᱟ, ᱮᱠᱮᱱ ᱩᱱᱤ ᱠᱮ ᱠᱷᱤᱞᱟᱯ ᱜᱮ ᱦᱮᱱᱟᱜ ᱠᱚᱣᱟ ᱡᱚᱛᱚ ᱦᱚᱲ ᱜᱮ᱾ ᱚᱸᱰᱮ ᱠᱷᱚᱡ ᱫᱚ ᱱᱤᱛᱚᱜ ᱫᱚ ᱨᱚᱡᱽᱱᱤ ᱢᱩᱨᱢᱩ ᱫᱚ 1 ᱢᱟᱹᱦᱱᱟᱹ ᱞᱟᱹᱜᱤᱫ ᱪᱷᱩᱴᱤ ᱠᱚ ᱮᱢ ᱦᱟᱛᱟᱲ ᱠᱟᱣᱫᱮᱭᱟ ᱮᱴᱟᱜ ᱥᱮᱫ ᱪᱟᱞᱟᱜ ᱞᱟᱹᱜᱤᱫ᱾ ᱛᱤᱱᱟᱹᱜ ᱯᱨᱚᱯᱷᱮᱥᱚᱨ ᱦᱮᱱᱟᱜ ᱠᱚᱣᱟ ᱥᱟᱱᱟᱢ ᱩᱱᱠᱩ ᱠᱚ ᱱᱤᱛᱚᱜ ᱫᱚ ᱠᱟᱹᱢᱤ ᱥᱮᱫ ᱪᱟᱵᱟᱭᱮᱱᱟ᱾ ᱟᱨ ᱱᱤᱛᱚᱜ ᱫᱚ ᱨᱚᱡᱽᱱᱤ ᱢᱩᱨᱢᱩ ᱴᱷᱮᱡ ᱫᱚ ᱡᱟᱦᱟᱱᱟᱜ ᱥᱟᱹᱵᱩᱛ ᱦᱚᱸ ᱵᱟᱹᱱᱩᱜᱼᱟ ᱱᱤᱛᱚᱜ ᱫᱚ, ᱡᱮ ᱵᱚᱞᱮ ᱚᱸᱰᱮ ᱚᱱᱠᱟ ᱚᱱᱠᱟ ᱦᱩᱭ ᱠᱟᱱᱟ᱾ ᱩᱱᱤ ᱫᱚ ᱩᱱ ᱜᱷᱟᱹᱲᱤᱡ ᱫᱚ ᱡᱟᱦᱟᱱᱟᱜ ᱵᱷᱤᱰᱤᱭᱳ ᱛᱮᱱᱟᱜ ᱦᱚᱸ ᱥᱮ ᱠᱮᱢᱮᱨᱟ ᱛᱮᱱᱟᱜ ᱦᱚᱸ ᱵᱟᱭ ᱠᱮᱢᱮᱨᱟ ᱫᱚᱦᱚ ᱞᱮᱫᱟ, ᱵᱟᱭ ᱵᱷᱤᱰᱤᱭᱳ ᱫᱚᱦᱚ ᱞᱮᱫᱟ᱾ ᱟᱫᱚ ᱱᱤᱛᱚᱜ ᱫᱚ ᱩᱱᱤ ᱴᱷᱮᱱ ᱥᱟᱹᱵᱩᱛ ᱵᱟᱹᱱᱩᱜ ᱠᱷᱟᱡ ᱫᱚ ᱱᱤᱛᱚᱜ ᱫᱚ ᱠᱳᱨᱴ ᱨᱮᱫᱚ ᱩᱱᱤ ᱫᱚᱭ ᱦᱟᱨᱟᱜ ᱜᱮᱭᱟ᱾ ᱦᱟᱨᱟᱣ ᱞᱮᱱᱠᱷᱟᱡ ᱫᱚ ᱱᱤᱛᱚᱜ ᱫᱚ ᱮᱱᱛᱮ ᱩᱱᱤ ᱫᱚ ᱱᱩᱠᱨᱤ ᱦᱚᱸ ᱪᱟᱞᱟᱣ ᱫᱟᱲᱮᱭᱟᱛᱟᱭᱟ᱾ ᱛᱚᱵᱮ ᱜᱟᱛᱮ ᱠᱚ, ᱛᱮᱦᱮᱧᱟᱜ ᱵᱷᱤᱰᱤᱭᱳ ᱫᱚ ᱮᱸᱰᱮ ᱜᱮ ᱢᱩᱪᱟᱹᱫ ᱮᱱ ᱛᱟᱵᱚᱱᱟ᱾ ᱟᱨ ᱱᱚᱣᱟ ᱵᱷᱤᱰᱤᱭᱳ ᱯᱮ ᱠᱩᱥᱤ ᱟᱠᱟᱫ ᱛᱟᱵᱚᱱ ᱠᱷᱟᱡ ᱫᱚ ᱞᱟᱭᱤᱠ ᱠᱟᱛᱟᱵᱚᱱ ᱯᱮ, ᱥᱮᱭᱟᱨ ᱠᱟᱛᱟᱵᱚᱱ ᱯᱮ, ᱟᱨ ᱥᱟᱶᱛᱮ ᱡᱟᱦᱟᱸᱭ ᱠᱚ ᱵᱟᱯᱮ ᱥᱟᱵᱥᱠᱨᱟᱭᱤᱵ ᱠᱟᱜ ᱛᱟᱵᱚᱱ ᱠᱷᱟᱡ ᱛᱚᱵᱮ ᱫᱚ ᱥᱟᱵᱥᱠᱨᱟᱭᱤᱵ ᱦᱚᱸ ᱥᱟᱵᱥᱠᱨᱟᱭᱤᱵ ᱛᱚᱨᱟ ᱠᱟᱛᱟᱵᱚᱱ ᱯᱮ᱾ ᱟᱨᱦᱚᱸ ᱧᱟᱯᱟᱢ ᱵᱚᱱ ᱚᱱᱠᱟ ᱜᱮ ᱦᱤᱡᱩᱜ ᱠᱟᱱ ᱵᱷᱤᱰᱤᱭᱳ ᱨᱮ᱾ ᱢᱟ ᱛᱚᱵᱮ ᱮᱸᱰᱮᱠᱷᱟᱱ ᱥᱟᱱᱟᱢ ᱠᱚᱜᱮ ᱡᱚᱦᱟᱨ᱾